ᱥᱚᱝᱥᱚᱫ ᱢᱚᱱᱛᱷᱚᱱ ᱥᱚᱛᱨᱚ ᱨᱮ ᱢᱳᱫᱤ ᱥᱚᱨᱠᱟᱨ ᱮᱥᱮᱫᱮ ᱞᱟᱹᱜᱤᱫ ᱠᱩᱨᱩᱢᱩᱴᱩ ᱨᱮ ᱢᱮᱱᱟᱭᱟ ᱥᱳᱱᱤᱭᱟ ᱜᱟᱱᱫᱷᱤ᱾ ᱛᱮᱦᱮᱧ ᱢᱮᱱᱟᱜᱼᱟ ᱠᱚᱝᱜᱨᱮᱥ ᱮᱢᱯᱤ ᱠᱚ ᱥᱟᱶ ᱫᱩᱯᱲᱩᱵ ᱥᱳᱱᱤᱭᱟ ᱜᱟᱱᱫᱷᱤᱭᱟᱜ᱾ इसको चाइनीज बॉर्डर इशू, ये बॉर्डर इशू तो उठाने के लिए हमको सदन में राहुल जी की भी इच्छा है और ये सदन में भी हम उठाएंगे। समय जैसा मिलेगा, उसी तरीके से एक एक इशू पे हम सारे मुद्दों को उठाएं। ᱠᱚᱨᱳᱱᱟ ᱟᱹᱱ ᱟᱹᱨᱤ ᱟᱨ ᱵᱷᱮᱠᱥᱤᱱᱮᱥᱚᱱ ᱤᱫᱤ ᱠᱟᱛᱮ ᱦᱚᱲ ᱠᱚ ᱪᱮᱸᱜᱷᱟ ᱪᱮᱴᱠᱟᱨ ᱞᱟᱹᱜᱤᱫ ᱯᱤᱮᱢ ᱱᱚᱨᱮᱱᱫᱨᱚ ᱢᱳᱫᱤ ᱟᱸᱫᱮᱭ ᱮᱢᱟᱫᱮᱭᱟ ᱦᱤᱢᱟᱪᱚᱞ ᱯᱨᱚᱫᱮᱥ ᱨᱮᱱ ᱥᱤᱮᱢ ᱡᱚᱭᱨᱟᱢ ᱴᱷᱟᱠᱩᱨ᱾ ᱵᱷᱟᱨᱚᱛ ᱨᱮᱱ 127 ᱜᱚᱴᱟᱝ ᱠᱷᱮᱞᱳᱰᱤᱭᱟᱹ ᱪᱟᱞᱟᱣᱮᱱᱟ ᱠᱚ ᱴᱳᱠᱤᱭᱳ ᱚᱞᱤᱢᱯᱤᱠ᱾ ᱠᱮᱱᱫᱨᱤᱭᱚ ᱠᱷᱮᱞᱳᱰ ᱢᱚᱱᱛᱨᱤ ᱚᱱᱩᱨᱟᱜᱽ ᱴᱷᱟᱠᱩᱨ ᱩᱱᱠᱩ ᱥᱟᱹᱜᱩᱱ ᱵᱮᱣᱨᱟ ᱮᱢ ᱠᱟᱛᱮᱭ ᱵᱤᱫᱟᱹᱭ ᱠᱮᱫ ᱠᱚᱣᱟ᱾ में रिप्रेजेंट करने के लिए जो भारत के खिलाड़ी जा रहे हैं, वो अपनी मेहनत, अपने अनुशासन, अपनी निष्ठा के कारण यहाँ तक पहुँचे हैं। और मुझे पूर्ण विश्वास है, ये अपनी पूरी ताकत भी लगाएंगे, लेकिन कोई मानसिक दबाव ना हो, ये हम सबका प्रयास रहना चाहिए। इसलिए उनको हौसला बढ़ाने के लिए हम सब लोग आए थे। ᱟᱨᱡᱮᱰᱤ ᱱᱮᱛᱟ ᱛᱮᱡᱚᱥᱣᱤ ᱭᱟᱫᱚᱵ ᱵᱤᱦᱟᱨ ᱨᱮᱱ ᱥᱤᱮᱢ ᱱᱤᱛᱤᱥ ᱠᱩᱢᱟᱨ ᱪᱮᱛᱟᱱ ᱨᱮ ᱞᱟᱜᱟᱣ ᱠᱮᱫᱟᱭ ᱟᱨᱳᱯ ᱡᱮ ᱱᱤᱛᱤᱥ ᱫᱚ ᱥᱤᱮᱢ ᱦᱩᱫᱟᱹ ᱨᱮᱭᱟᱜ ᱵᱟᱹᱲᱤᱡ ᱮ ᱵᱮᱵᱷᱟᱨ ᱮᱫᱟ᱾ सब लोग जान रहे हैं आज की जो घटना है, एक आईएएस अधिकारी जो मुख्य सचिव रैंक के हैं, एससी एसटी थाने में लगभग जो है 5 से 6 घंटे बैठे हुए हैं। उनका एफआईआर जो है वो नहीं लिया जा रहा। मुख्यमंत्री हैं तो कोई कंप्लेन नहीं हो सकता। ये तो पद का दुरुपयोग करना है। 26 ᱡᱩᱞᱟᱭ ᱠᱷᱚᱱ ᱩᱲᱤᱥᱥᱟ ᱯᱚᱱᱚᱛ ᱨᱮ 10 ᱪᱟᱱᱟᱪ ᱟᱨ 12 ᱪᱟᱱᱟᱪ ᱨᱮᱱ ᱥᱮᱪᱮᱫᱤᱭᱟᱹ ᱠᱚ ᱞᱟᱹᱜᱤᱫ ᱵᱤᱫᱽᱫᱟᱹᱜᱟᱲ ᱠᱚ ᱡᱷᱤᱡᱩᱜᱼᱟ᱾ ᱯᱚᱱᱚᱛ ᱨᱮᱱᱟᱜ ᱟᱭᱢᱟ ᱴᱚᱴᱷᱟ ᱨᱮ ᱚᱱᱞᱟᱭᱤᱱ ᱯᱟᱲᱦᱟᱣ ᱨᱮ ᱮᱴᱠᱮᱴᱚᱬᱮ ᱠᱷᱟᱹᱛᱤᱨ ᱱᱚᱣᱟ ᱠᱟᱰᱮᱨ ᱮ ᱦᱟᱛᱟᱣ ᱟᱠᱟᱫᱟ ᱳᱰᱤᱥᱟ ᱥᱤᱮᱢ ᱱᱚᱵᱤᱱ ᱯᱚᱴᱱᱟᱭᱚᱠ᱾ ᱫᱤᱞᱞᱤ ᱨᱮ ᱟᱹᱰᱤ ᱞᱚᱜᱚᱱ One Nation One Ration scheme ᱮᱛᱚᱦᱚᱵᱚᱜᱼᱟ᱾ ᱦᱚᱲ ᱠᱚ ᱢᱤᱫᱴᱟᱝ ᱨᱮᱥᱚᱱ ᱠᱟᱨᱰ ᱵᱮᱵᱷᱟᱨ ᱠᱟᱛᱮ ᱜᱮ ᱡᱟᱦᱟᱱ ᱨᱮᱥᱚᱱ ᱫᱚᱠᱟᱱ ᱠᱷᱚᱱ ᱜᱮ ᱨᱮᱥᱚᱱ ᱠᱚ ᱦᱟᱛᱟᱣ ᱫᱟᱲᱮᱭᱟᱜᱼᱟ᱾ ᱵᱤᱦᱟᱨ ᱨᱮᱱᱟᱜ ᱜᱳᱯᱟᱞᱜᱚᱸᱡᱽ ᱠᱷᱚᱱ ᱩᱰᱟᱹᱱ ᱜᱟᱹᱰᱤ ᱩᱰᱟᱹᱣ ᱮᱛᱚᱦᱚᱵᱚᱜᱼᱟ᱾ ᱥᱮᱱᱴᱨᱟᱞ ᱜᱚᱵᱷᱢᱮᱱᱴ ᱮᱢ ᱠᱮᱫᱟᱭ ᱮᱯᱨᱩᱵᱷᱟᱞ᱾ ᱫᱤᱥᱚᱢ ᱨᱮ ᱡᱤᱱᱤᱥ ᱯᱟᱹᱛᱤ ᱨᱮᱭᱟᱜ ᱜᱚᱱᱚᱝ ᱵᱟᱹᱲᱛᱤ ᱨᱮᱭᱟᱜ ᱵᱤᱨᱳᱫᱷ ᱠᱟᱛᱮ ᱡᱷᱟᱲᱠᱷᱚᱸᱰ ᱨᱮᱭᱟᱜ ᱞᱳᱦᱚᱨᱫᱟᱜᱟ ᱴᱚᱴᱷᱟ ᱠᱷᱚᱱ ᱠᱚᱝᱜᱨᱮᱥ ᱯᱟᱨᱴᱤ ᱨᱮᱱ ᱟᱹᱜᱩᱣᱟᱹᱱ ᱠᱚ ᱢᱤᱫᱴᱟᱝ ᱥᱟᱭᱠᱮᱞ ᱨᱮᱞᱤ ᱠᱚ ᱩᱰᱩᱠ ᱟᱠᱟᱫᱟ᱾ ᱟᱥᱟᱢ ᱠᱚᱝᱜᱨᱮᱥ ᱟᱨ ᱨᱟᱡᱽᱡᱚᱥᱚᱵᱷᱟ ᱥᱟᱝᱥᱚᱫ ᱨᱤᱯᱩᱱ ᱵᱳᱨᱟ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱟᱨ ᱦᱳᱢ ᱢᱤᱱᱤᱥᱴᱟᱨ ᱚᱢᱤᱛ ᱥᱟᱦᱚ ᱴᱷᱮᱱ ᱱᱤᱛᱤᱥ ᱯᱨᱟᱢᱟᱱᱤᱠᱟᱜ ᱱᱮᱥᱱᱟᱞᱤᱴᱤ ᱤᱫᱤ ᱠᱟᱛᱮ ᱛᱩᱱᱠᱷᱤ ᱞᱟᱹᱜᱤᱫ ᱪᱤᱴᱷᱤ ᱥᱟᱠᱟᱢ ᱮ ᱵᱷᱮᱡᱟ ᱟᱠᱟᱫᱟ᱾ ᱛᱮᱦᱮᱧ ᱥᱮᱛᱟᱜ ᱠᱷᱚᱱ ᱜᱮ ᱢᱩᱢᱵᱟᱭ ᱥᱟᱶᱛᱮ ᱠᱤᱪᱷᱤ ᱜᱟᱱ ᱴᱚᱴᱷᱟ ᱨᱮ ᱫᱟᱜ ᱡᱟᱹᱲᱤ ᱞᱮᱛᱟᱲ ᱜᱮ ᱢᱮᱱᱟᱜᱼᱟ᱾ ᱢᱩᱢᱵᱟᱭ ᱨᱮᱱᱟᱜ ᱯᱟᱦᱟᱲᱤ ᱥᱩᱨᱭᱚᱱᱚᱜᱚᱨ ᱴᱚᱴᱷᱟ ᱨᱮ ᱢᱤᱫ ᱚᱲᱟᱜ ᱞᱟᱸᱫᱩᱲ ᱮᱱᱛᱮ ᱯᱮ ᱦᱚᱲ ᱠᱚ ᱜᱚᱡ ᱜᱩᱨ ᱟᱠᱟᱱᱟ᱾